ᱵᱚᱦᱩᱛ ᱠᱷᱟᱛᱟᱨᱱᱟᱠ ᱮᱠᱥᱤᱰᱮᱱᱴ ᱦᱩᱭ ᱠᱟᱱᱟ, ᱧᱮᱞ ᱫᱟᱲᱮᱭᱟᱜ ᱛᱟᱵᱚᱱ ᱠᱟᱱᱟ ᱯᱮ᱾ ᱱᱚᱣᱟ ᱫᱚ ᱯᱳᱞᱴᱨᱤ ᱜᱟᱹᱰᱤ ᱛᱟᱦᱮᱸ ᱠᱟᱱᱟ ᱜᱟᱛᱮ ᱠᱚ, ᱛᱚ ᱧᱮᱞᱮᱫ ᱛᱟᱵᱚᱱᱟ ᱯᱮ ᱵᱚᱦᱩᱛ ᱦᱟᱞᱟᱛ ᱠᱷᱟᱨᱟᱯ ᱟᱠᱟᱱᱟ ᱮᱠᱫᱚᱢ᱾ ᱮᱠᱥᱤᱰᱮᱱᱴ ᱟᱠᱟᱱᱟ, ᱟᱹᱰᱤ ᱪᱚᱴ ᱠᱷᱚᱱ ᱧᱩᱨ ᱟᱠᱟᱱᱟ, ᱧᱮᱞᱮᱫ ᱛᱟᱵᱚᱱᱟ ᱯᱮ᱾ ᱪᱚ, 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 ᱪᱚ᱾ ᱦᱮᱸ, ᱞᱟᱹᱭ, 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 ᱞᱟᱹᱭ᱾ না, এটাকে আরো পাল্টি করবে হুন্ডে।